ᱛᱚ ᱯᱷᱟᱭᱱᱟᱞ ᱜᱟᱛᱮ ᱠᱚ ᱥᱮᱴᱟᱯ ᱴᱷᱤᱠ ᱮᱱᱟ, ᱦᱮᱸ᱾ ᱱᱚᱜᱼᱚᱭ ᱱᱤᱛᱚᱜ ᱟᱨ ᱞᱮᱯᱴᱚᱯ ᱞᱟᱛᱟᱨ ᱨᱮ ᱢᱮᱱᱟᱜᱼᱟ, ᱟᱨ ᱢᱟᱣᱩᱥ ᱤᱧ ᱟᱹᱜᱩ ᱞᱮᱠᱷᱟᱡ ᱟᱨᱤᱧ ᱚᱱ ᱞᱮᱠᱷᱟᱡ ᱟᱯᱟᱛᱚᱛᱚ ᱱᱚᱝᱠᱟ ᱠᱚᱢ ᱥᱚᱢ ᱥᱮᱴᱟᱯ ᱦᱩᱭ ᱠᱟᱱᱟ᱾ ᱛᱚ ᱟᱯᱮ ᱠᱚᱣᱟᱜ ᱥᱟᱯᱳᱨᱴ ᱛᱟᱦᱮᱱ ᱠᱷᱟᱡ ᱟᱨᱦᱚᱸ ᱵᱮᱴᱟᱨᱚᱜᱼᱟ ᱟᱨ ᱢᱚᱡᱽ ᱡᱟᱭᱜᱟ ᱨᱤᱧ ᱥᱮᱴᱮᱨ ᱫᱟᱲᱮᱭᱟᱜᱼᱟ᱾ ᱛᱚ ᱴᱷᱤᱠ ᱜᱮᱭᱟ, ᱪᱚᱞᱚ᱾ ᱡᱚᱦᱟᱨ ᱜᱟᱛᱮ ᱠᱚ, ᱟᱨ ᱢᱤᱫᱴᱟᱝ ᱱᱟᱣᱟ ᱵᱷᱤᱰᱤᱭᱳ ᱡᱚᱛᱚ ᱜᱮ ᱥᱟᱹᱜᱩᱱ ᱫᱟᱨᱟᱢ᱾ ᱛᱤᱦᱤᱧ ᱫᱚ ᱢᱤᱫᱴᱟᱝ ᱵᱷᱤᱰᱤᱭᱳᱧ ᱩᱫᱩᱜ ᱯᱮᱭᱟ᱾ ᱛᱚ ᱡᱟᱦᱟᱸ ᱤᱧ ᱵᱷᱤᱰᱤᱭᱳᱧ ᱵᱮᱱᱟᱣ ᱵᱟᱲᱟᱭᱮᱫ ᱠᱟᱱ, ᱛᱚ ᱮᱰᱤᱴ ᱛᱳᱢᱟᱨ ᱞᱮᱯᱴᱚᱯ ᱥᱮ ᱠᱚᱢᱯᱤᱭᱩᱴᱟᱨ ᱥᱮ ᱢᱳᱵᱟᱭᱤᱞ ᱡᱟᱦᱟᱱᱟᱜ ᱛᱮᱜᱮᱢ ᱮᱰᱤᱴ, ᱛᱚ ᱡᱟᱦᱟᱸ ᱞᱟᱹᱴᱩ ᱯᱤᱥᱤ ᱛᱟᱦᱮᱱ ᱠᱷᱟᱡ, ᱪᱮᱫ ᱠᱚ ᱢᱮᱛᱟᱜ ᱠᱟᱱᱟ, ᱠᱚᱢᱯᱤᱭᱩᱴᱟᱨ ᱨᱮᱭᱟᱜ, ᱛᱟᱦᱚᱞᱮ ᱮᱰᱤᱴᱤᱝ ᱨᱮᱭᱟᱜ ᱥᱩᱵᱤᱫᱷᱟ ᱦᱩᱭᱩᱜᱼᱟ᱾ ᱟᱨ ᱟᱥᱮᱱ ᱞᱟᱹᱜᱤᱫ ᱛᱮᱫᱚ ᱠᱟᱹᱴᱤᱡ ᱫᱤᱠ ᱫᱤᱭᱮ ᱫᱚ ᱢᱳᱵᱟᱭᱤᱞ, ᱟᱨ ᱞᱟᱹᱴᱩ ᱧᱚᱜᱟᱜ ᱫᱚ ᱴᱮᱵᱞᱮᱴ, ᱤᱱᱟᱹ ᱯᱚᱨᱮ ᱪᱮᱛᱟᱱ ᱨᱮ ᱢᱮᱱᱟᱜᱼᱟ ᱛᱳᱢᱟᱨ ᱞᱮᱯᱴᱚᱯ, ᱛᱟᱨᱯᱚᱨᱮ ᱢᱮᱱᱟᱜᱼᱟ ᱠᱚᱢᱯᱤᱭᱩᱴᱟᱨ᱾ ᱛᱚ ᱪᱚᱞᱚ ᱚᱲᱟᱜ ᱨᱮ ᱮᱰᱤᱴᱤᱝ ᱞᱟᱹᱜᱤᱫ ᱢᱟᱱᱮ ᱫᱩᱲᱩᱵ ᱠᱟᱛᱮ ᱠᱚᱢᱯᱤᱭᱩᱴᱟᱨ ᱜᱟᱯᱟᱧ ᱥᱮᱴᱟ, ᱴᱷᱤᱠ ᱜᱮᱭᱟ? ᱛᱚ ᱧᱮᱞ ᱦᱚᱪᱚ ᱵᱚᱱᱟᱹᱧ᱾ ᱛᱚ ᱛᱤᱦᱤᱧ ᱫᱚ ᱡᱟᱦᱟᱸ ᱞᱮᱠᱟᱧ ᱫᱚᱦᱚ ᱟᱠᱟᱫ ᱛᱟᱦᱞᱮ ᱧᱮᱞ ᱦᱚᱪᱚ ᱵᱚᱱᱟ᱾ ᱜᱟᱯᱟᱧ ᱥᱮᱴᱟᱯᱟ, ᱛᱟᱨᱯᱚᱨᱮ ᱚᱸᱰᱮ ᱮᱰᱤᱴᱤᱝ ᱤᱧ ᱥᱴᱟᱨᱴᱟ ᱦᱟᱸᱜ, ᱟᱨᱤᱧ ᱧᱮᱞ ᱦᱚᱪᱚ ᱵᱚᱱᱟ, ᱴᱷᱤᱠ ᱜᱮᱭᱟ? ᱛᱚ ᱡᱟᱦᱟᱸᱭ ᱯᱮ ᱤᱧᱟᱹᱜ ᱵᱷᱤᱰᱤᱭᱳ ᱯᱮ ᱠᱩᱥᱤᱭᱟᱜᱼᱟ, ᱞᱟᱭᱤᱠ, ᱠᱚᱢᱮᱱᱴ, ᱥᱮᱭᱟᱨ ᱟᱜ ᱯᱮ, ᱟᱨ ᱵᱟᱯᱮ ᱠᱩᱥᱤᱭᱟᱜᱼᱟ, ᱰᱤᱥᱞᱟᱭᱤᱠ ᱟᱜ ᱯᱮ᱾ ᱛᱚ ᱴᱷᱤᱠ ᱜᱮᱭᱟ, ᱟᱨ ᱤᱱᱟᱹᱜᱮ, ᱪᱚᱞᱚ ᱫᱮᱞᱟ ᱧᱮᱞ ᱦᱚᱪᱚ ᱵᱚᱱᱟ, ᱴᱷᱤᱠ ᱜᱮᱭᱟ? ᱛᱚ ᱡᱟᱦᱟᱸ ᱞᱮᱠᱟ ᱟᱯᱟᱛᱚᱛᱚ ᱱᱤᱛᱚᱜ ᱥᱮᱴ ᱦᱟᱛᱟᱲ ᱠᱟᱜᱼᱟ, ᱦᱮᱸ, ᱛᱚ ᱠᱟᱢ ᱪᱟᱞᱟᱜ ᱞᱮᱠᱟ, ᱦᱮᱸ, ᱞᱟᱛᱟᱨ ᱯᱤᱥᱤ ᱢᱮᱱᱟᱜᱼᱟ, ᱟᱨ ᱢᱤᱫᱴᱮᱱ ᱢᱳᱵᱟᱭᱤᱞ ᱢᱮᱱᱟᱜᱼᱟ᱾ ᱡᱟᱦᱟᱱᱟᱜ ᱚᱞ ᱞᱟᱹᱜᱤᱫ ᱟᱜᱮ ᱚᱸᱰᱮ ᱚᱞ ᱴᱷᱤᱠ ᱫᱟ, ᱛᱟᱨᱯᱚᱨᱮ ᱪᱮᱫ ᱴᱚᱯᱤᱠ ᱠᱟᱱᱟ ᱵᱟᱝ ᱠᱟᱱᱟ, ᱚᱱᱟ ᱵᱷᱤᱰᱤᱭᱳ ᱵᱮᱱᱟᱣᱟ᱾ ᱟᱨ ᱞᱮᱯᱴᱚᱯ ᱤᱭᱟᱹ ᱠᱚ ᱦᱟᱸᱜ ᱴᱮᱵᱤᱞ ᱦᱟᱸᱜ ᱞᱟᱜᱟᱣ, ᱛᱚᱠᱷᱚᱱ ᱦᱟᱸᱜ ᱥᱮᱴᱟᱯ ᱦᱟᱸᱜ ᱢᱚᱡᱽ ᱛᱮ ᱧᱮᱞ ᱦᱚᱪᱚ ᱯᱮᱭᱟ, ᱴᱷᱤᱠ ᱜᱮᱭᱟ? ᱟᱫᱚ ᱪᱚᱞᱚ, ᱵᱷᱤᱰᱤᱭᱳ ᱯᱮ ᱠᱩᱥᱤᱭᱟᱜ ᱠᱷᱟᱡ ᱱᱚᱣᱟ ᱦᱟᱸᱜ ᱤᱧ ᱮᱢᱟᱜ ᱠᱟᱱᱟ, ᱦᱮᱸ, ᱟᱨ ᱪᱮᱫ ᱞᱮᱠᱟ ᱮᱰᱤᱴᱤᱝ ᱦᱟᱸᱜ ᱮ ᱴᱩ ᱡᱮᱰ ᱧᱮᱞ ᱦᱚᱪᱚ ᱵᱚᱱᱟ᱾ ᱤᱱᱟᱹᱜᱮ, ᱛᱚ ᱜᱟᱯᱟᱧ ᱥᱮᱴᱟᱯ ᱤᱧ ᱴᱷᱤᱠ ᱠᱟᱜ ᱞᱟᱹᱜᱤᱫ, ᱤᱥᱠᱮ ᱵᱟᱫ ᱦᱟᱸᱜ ᱢᱚᱡᱽ ᱛᱮ ᱰᱮᱠᱳᱨᱮᱥᱚᱱ ᱦᱩᱭᱩᱜ, ᱴᱷᱤᱠ ᱜᱮᱭᱟ? ᱪᱚᱞᱚ᱾ ᱱᱤᱛᱚᱜ ᱟᱹᱞᱤᱧ ᱢᱮᱱᱟᱜ ᱞᱤᱧᱟ ᱤᱭᱟᱹ ᱨᱮ, ᱢᱤᱫᱴᱟᱝ ᱥᱚᱯ ᱨᱮ᱾ ᱟᱫᱚ ᱱᱚᱸᱰᱮ ᱫᱚ ᱡᱤᱱᱤᱥ ᱞᱤᱧ ᱧᱮᱞ ᱠᱮᱫᱟ, ᱵᱟᱹᱦᱩ ᱡᱚᱝᱟᱜ ᱞᱟᱦᱟ ᱨᱮᱞᱤᱧ ᱯᱞᱮᱱ ᱮᱫᱟ ᱵᱚᱞᱮ᱾ ᱟᱫᱚ ᱱᱤᱛᱚᱜ ᱴᱮᱵᱤᱞ ᱦᱟᱛᱟᱣ ᱞᱤᱧ ᱪᱟᱞᱟᱜᱼᱟ᱾ ᱫᱮᱞᱟ ᱴᱮᱵᱤᱞ ᱫᱚᱠᱟᱱ ᱞᱤᱧ ᱧᱮᱞ ᱠᱟᱜ ᱞᱮᱜᱮ᱾ ᱤᱧᱟᱹᱜ ᱠᱚᱢᱯᱤᱭᱩᱴᱟᱨ, ᱞᱮᱯᱴᱚᱯ ᱡᱚᱛᱚ ᱥᱮᱴᱟᱯ ᱤᱧ ᱵᱮᱱᱟᱣᱟ᱾ ᱟᱫᱚ ᱫᱚᱦᱚ ᱥᱟᱢᱟᱱ ᱵᱟᱹᱱᱩᱜ ᱛᱤᱧᱟ, ᱟᱫᱚ ᱫᱚᱦᱚ ᱟᱹᱜᱩ ᱠᱟᱜ ᱞᱟᱹᱜᱤᱫ᱾ ᱛᱟᱨᱯᱚᱨᱮ ᱜᱤᱫᱽᱨᱟᱹ ᱚᱸᱰᱮ ᱮᱰᱤᱴᱤᱝ ᱦᱚᱸᱧ ᱪᱮᱫ ᱟᱠᱚ ᱠᱟᱱᱟ, ᱯᱞᱟᱥ ᱛᱟᱨᱯᱚᱨᱮ ᱤᱧ ᱦᱚᱸᱧ ᱮᱰᱤᱴ ᱮᱫᱟ᱾ ᱟᱨ ᱟᱭᱢᱟ ᱰᱷᱮᱨ ᱴᱮᱵᱞᱮᱴ, ᱞᱮᱯᱴᱚᱯ ᱡᱚᱛᱚ ᱵᱟᱞ ᱵᱟᱞ ᱵᱚᱛᱷᱩᱣᱟ ᱛᱮ ᱵᱟᱠᱚ ᱨᱚᱲᱟ ᱛᱮ ᱵᱟᱹᱲᱤᱡ ᱵᱷᱟᱥᱟ ᱠᱟᱱᱟ᱾ ᱟᱫᱚ ᱨᱚᱲ ᱦᱩᱭᱩᱜᱼᱟ ᱥᱚᱢᱚᱭ ᱫᱚ, ᱟᱵᱚ ᱠᱚᱲᱟ ᱵᱚᱭᱦᱟ ᱫᱚ ᱱᱤᱠᱟᱞ ᱡᱟᱭᱮᱜᱟ ᱠᱟᱵᱷᱤ ᱠᱟᱵᱷᱤ᱾ ᱛᱚ ᱴᱷᱤᱠ ᱜᱮᱭᱟ, ᱪᱚᱞᱚ ᱪᱟᱞᱟᱣ ᱞᱮᱱ ᱜᱮᱞᱤᱧ ᱚᱱᱛᱮ ᱟᱨ ᱦᱟᱸᱜ ᱧᱮᱞ ᱦᱚᱪᱚ ᱯᱮ, ᱴᱷᱤᱠ ᱜᱮᱭᱟ? ᱪᱚᱞᱚ᱾ ᱯᱷᱟᱭᱱᱟᱞᱤ ᱦᱮᱡ ᱱᱟᱞᱤᱧ ᱟᱨ ᱤᱭᱟᱹ ᱦᱟᱛᱟᱣ ᱦᱩᱭᱱᱟ ᱢᱤᱫᱴᱟᱝ ᱴᱮᱵᱤᱞ, ᱱᱚᱣᱟ ᱨᱮ ᱫᱚᱦᱚᱭᱟ ᱟᱨᱠᱤ ᱤᱭᱟᱹ, ᱪᱮᱫ ᱠᱚ ᱢᱮᱛᱟᱜᱼᱟ? ᱠᱚᱢᱯᱤᱭᱩᱴᱟᱨ᱾ ᱟᱨ ᱞᱮᱯᱴᱚᱯ᱾ ᱟᱨ ᱯᱤᱥᱤᱵᱤ᱾ ᱦᱮᱸ᱾ ᱟᱨ ᱴᱮᱵᱞᱮᱴ, ᱴᱮᱵᱞᱮᱴ ᱡᱚᱢ, ᱴᱮᱵᱞᱮᱴ ᱫᱚ ᱵᱟᱝ᱾ ᱟᱨ ᱢᱳᱵᱟᱭᱤᱞ ᱢᱟ ᱵᱚᱦᱚᱜ ᱠᱚᱴᱷᱮ ᱢᱮᱱᱟᱜ ᱜᱮ᱾ ᱛᱚ ᱴᱷᱤᱠ ᱜᱮᱭᱟ, ᱚᱯᱷᱤᱥ ᱤᱧ ᱥᱮᱴᱟᱯ ᱠᱟᱹᱛᱤᱧ ᱞᱟᱹᱜᱤᱫ ᱢᱚᱡᱽ ᱛᱮ, ᱦᱮᱸ᱾ ᱟᱨ ᱦᱟᱸᱜ ᱛᱟᱢᱟ ᱛᱚᱵᱮ ᱫᱷᱟᱢᱟᱠᱟ ᱮᱰᱤᱴᱤᱝ ᱦᱩᱭᱩᱜᱼᱟ, ᱦᱮᱸ᱾ ᱟᱨ ᱜᱤᱫᱽᱨᱟᱹ ᱠᱚ ᱡᱟᱦᱟᱸᱭ ᱠᱚ ᱠᱞᱟᱥ ᱮᱫ ᱠᱚ, ᱩᱱᱠᱩ ᱠᱚᱦᱚᱸ ᱢᱚᱡᱽ ᱛᱮ ᱪᱮᱫ ᱟᱠᱚ ᱮᱰᱤᱴᱤᱝ ᱨᱮ ᱚᱲᱮᱡ ᱥᱟᱵ᱾ ᱦᱮᱸ, ᱟᱫᱚ ᱥᱟᱢᱟᱱ ᱵᱟᱝ ᱛᱟᱦᱮᱱ ᱠᱷᱟᱡ ᱫᱚ ᱡᱚᱛᱚ ᱜᱮ ᱟᱭᱯᱷᱳᱱ ᱨᱮᱭᱟᱜ ᱠᱟᱱᱟ, ᱱᱚᱣᱟ ᱠᱚ ᱫᱷᱚᱪᱚᱨ ᱢᱚᱪᱚᱨᱟᱜ ᱫᱚ ᱵᱟᱝ ᱠᱟᱱᱟ᱾ ᱛᱚ ᱴᱷᱤᱠ ᱜᱮᱭᱟ, ᱱᱚᱣᱟ ᱞᱤᱧ ᱤᱫᱤ ᱠᱟᱜ ᱞᱟᱹᱜᱤᱫ, ᱛᱟᱨᱯᱚᱨᱮ ᱦᱟᱸᱜ ᱧᱮᱞ ᱦᱚᱪᱚᱭᱮᱫ ᱯᱮᱭᱟ ᱵᱟᱹᱠᱤ ᱵᱟᱫ ᱡᱤᱱᱤᱥ ᱠᱚ, ᱴᱷᱤᱠ ᱜᱮᱭᱟ? ᱪᱚᱞᱚ᱾ ᱤᱧᱟᱹᱜ ᱨᱩᱢ ᱨᱮᱧ ᱦᱮᱡ ᱮᱱᱟ, ᱛᱚ ᱴᱮᱵᱤᱞ ᱤᱧ ᱟᱹᱜᱩ ᱟᱠᱟᱫᱼᱟ ᱱᱚᱜᱼᱚ ᱱᱚᱰᱮ᱾ ᱱᱤᱛᱚᱜ ᱱᱚᱣᱟ ᱨᱮ ᱠᱚᱢᱯᱤᱭᱩᱴᱟᱨ ᱤᱧ ᱤᱫᱤᱭᱮᱫᱟ ᱟᱨ ᱤᱧ ᱞᱟᱫᱮ ᱠᱟᱜ ᱞᱟᱹᱜᱤᱫ, ᱴᱷᱤᱠ ᱜᱮᱭᱟ? ᱱᱚᱰᱮ ᱠᱚᱢᱯᱤᱭᱩᱴᱟᱨ, ᱞᱮᱯᱴᱚᱯ ᱫᱚ ᱵᱟᱹᱧ ᱟᱹᱜᱩ ᱟᱠᱟᱫᱼᱟ, ᱴᱷᱤᱠ ᱜᱮᱭᱟ? ᱛᱚ ᱴᱷᱤᱠ ᱜᱮᱭᱟ, ᱫᱮᱞᱟ ᱥᱮᱴᱟᱯ ᱠᱟᱜ ᱞᱮ, ᱛᱟᱨᱯᱚᱨᱮ ᱧᱮᱞ ᱦᱚᱪᱚᱭ᱾ ᱯᱷᱟᱭᱱᱟᱞ ᱜᱟᱛᱮ ᱠᱚ, ᱥᱮᱴᱟᱯ ᱴᱷᱤᱠ ᱮᱱᱟ, ᱦᱮᱸ᱾ ᱱᱚᱜᱼᱚᱭ ᱱᱤᱛᱚᱜ ᱞᱮᱯᱴᱚᱯ ᱞᱟᱛᱟᱨ ᱨᱮ ᱢᱮᱱᱟᱜᱼᱟ, ᱢᱟᱣᱩᱥ ᱤᱧ ᱟᱹᱜᱩ ᱞᱮᱠᱷᱟᱡ, ᱚᱸᱰᱮᱧ ᱚᱱ ᱞᱮᱠᱷᱟᱡ ᱟᱯᱟᱛᱚᱛᱚ ᱱᱚᱝᱠᱟ ᱠᱚᱢ ᱥᱚᱢ ᱥᱮᱴᱟᱯ ᱦᱩᱭ ᱠᱟᱱᱟ᱾ ᱛᱚ ᱟᱯᱮ ᱠᱚᱣᱟᱜ ᱥᱟᱯᱳᱨᱴ ᱛᱟᱦᱮᱱ ᱠᱷᱟᱡ ᱟᱨᱦᱚᱸ ᱵᱮᱴᱟᱨᱚᱜᱼᱟ ᱟᱨ ᱢᱚᱡᱽ ᱡᱟᱭᱜᱟ ᱨᱮᱧ ᱥᱮᱴᱮᱨ ᱫᱟᱲᱮᱭᱟᱜᱼᱟ᱾ ᱛᱚ ᱴᱷᱤᱠ ᱜᱮᱭᱟ, ᱪᱚᱞᱚ ᱱᱤᱛᱚᱜ ᱯᱨᱚᱥᱮᱥᱤᱝ ᱠᱟᱹᱢᱤ ᱥᱴᱟᱨᱴᱟ᱾ ᱟᱨ ᱱᱚᱰᱮ ᱚᱠᱚᱭ ᱠᱚ ᱜᱤᱫᱽᱨᱟᱹ ᱦᱟᱸᱜ ᱡᱟᱦᱟᱱᱟᱜ ᱠᱚ ᱪᱮᱫ ᱠᱷᱟᱡ, ᱩᱱᱠᱩ ᱞᱟᱹᱜᱤᱫ ᱱᱚᱣᱟ ᱨᱮᱧ ᱫᱚᱦᱚᱭᱟ ᱡᱤᱱᱤᱥ, ᱪᱮᱫ ᱠᱟᱛᱮ ᱟᱨᱦᱚᱸ ᱞᱟᱹᱴᱩ ᱥᱠᱨᱤᱱ ᱦᱟᱸᱜ ᱤᱧ ᱞᱟᱜᱟᱣᱟ᱾ ᱛᱚ ᱴᱷᱤᱠ ᱜᱮᱭᱟ, ᱪᱚᱞᱚ ᱵᱟᱹᱭ ᱵᱟᱹᱭ ᱛᱮ ᱟᱯᱮ ᱠᱚᱣᱟᱜ ᱥᱟᱯᱳᱨᱴ ᱛᱮ ᱜᱨᱳ ᱦᱩᱭᱩᱜ ᱠᱷᱟᱡ᱾ ᱟᱨ ᱤᱧ ᱫᱚ ᱵᱞᱚᱜ ᱵᱷᱤᱰᱤᱭᱳ ᱨᱮ ᱥᱮ ᱡᱟᱦᱟᱱᱟᱜ ᱨᱮᱜᱮ ᱴᱚᱯᱤᱠ ᱨᱮᱜᱮ ᱡᱟᱦᱟᱱ ᱡᱤᱱᱤᱥ ᱜᱮ ᱵᱟᱹᱧ ᱢᱮᱱᱟ ᱡᱮ ᱤᱧ ᱫᱚ ᱵᱟᱹᱧ ᱵᱟᱹᱲᱤᱡ ᱞᱟᱜᱟᱣ ᱠᱟᱜᱼᱟ᱾ ᱵᱟᱹᱲᱤᱡ ᱜᱮ, ᱦᱤᱱᱫᱩ, ᱢᱩᱥᱞᱤᱢ, ᱠᱷᱨᱤᱥᱴᱟᱱ, ᱡᱚᱛᱚ ᱡᱟᱹᱛ ᱨᱮᱱ ᱜᱤᱫᱽᱨᱟᱹ ᱜᱮ ᱫᱩᱞᱟᱹᱲ ᱢᱮᱱᱟᱜ ᱛᱤᱧᱟᱹ, ᱠᱤᱱᱛᱩ ᱠᱟᱛᱷᱟ ᱦᱩᱭᱩᱜ ᱠᱟᱱᱟ ᱡᱟᱦᱟᱸᱭ ᱟᱵᱚ ᱥᱟᱱᱛᱟᱲ ᱠᱷᱚᱱ ᱮᱴᱟᱜ ᱠᱟᱥᱴ ᱨᱮᱠᱚ ᱠᱚᱱᱵᱷᱟᱨᱴᱚᱜ ᱠᱟᱱᱟ, ᱚᱸᱰᱮ ᱜᱮ ᱫᱩᱠ ᱫᱚ ᱵᱩᱡᱷᱟᱹᱜ ᱠᱟᱱᱟ᱾ ᱟᱫᱚ ᱱᱚᱣᱟ ᱥᱟᱹᱨᱤ ᱠᱟᱛᱷᱟ ᱨᱚᱲ ᱛᱮ ᱡᱩᱫᱤᱧ ᱵᱟᱹᱲᱤᱡ ᱠᱟᱜ ᱠᱷᱟᱡ ᱛᱚᱧ ᱵᱟᱹᱲᱤᱡ ᱜᱮᱭᱟ ᱵᱷᱟᱭ᱾ ᱟᱨ ᱤᱱᱟᱹ ᱢᱮᱱᱛᱮ ᱡᱩᱫᱤ ᱟᱯᱮ ᱵᱟᱹᱲᱤᱡ ᱯᱮ ᱜᱩᱱᱟᱹᱱᱤᱧ ᱠᱷᱟᱡ ᱛᱚᱧ ᱵᱟᱹᱲᱤᱡ ᱜᱮᱭᱟ᱾ ᱟᱨ ᱪᱮᱫ ᱤᱧ ᱢᱮᱱᱟ, ᱡᱮ ᱤᱧ ᱫᱚᱧ ᱢᱮᱱᱟ ᱟᱞᱮ ᱥᱟᱱᱛᱟᱲ ᱟᱞᱮ ᱴᱷᱮᱡ ᱠᱚ ᱛᱟᱦᱮᱱ ᱢᱟ, ᱱᱤᱭᱟᱹ ᱜᱮᱧ ᱠᱷᱚᱡᱚᱜ ᱠᱟᱱᱟ᱾ ᱟᱨ ᱱᱤᱭᱟᱹ ᱯᱨᱚᱪᱮᱥᱴᱟ ᱛᱟᱦᱮᱱᱟ ᱤᱧ ᱡᱤᱣᱮᱫ ᱛᱟᱦᱮᱱ ᱵᱷᱳᱨ, ᱛᱟᱛᱮ ᱠᱚ ᱦᱤᱡᱩᱜ ᱥᱮ ᱵᱟᱠᱚ ᱦᱤᱡᱩᱜ, ᱚᱱᱟ ᱫᱚ ᱟᱠᱚᱣᱟᱜ ᱵᱮᱠᱛᱤᱜᱚᱛᱚ ᱵᱮᱯᱟᱨ ᱠᱟᱱᱟ᱾ ᱠᱤᱱᱛᱩ ᱤᱧᱟᱹᱜ ᱢᱚᱱᱮᱭ ᱢᱮᱱᱫᱟ ᱡᱮ ᱟᱵᱚ ᱥᱟᱱᱛᱟᱲ ᱠᱟᱱᱟ ᱵᱚᱱ, ᱥᱟᱱᱛᱟᱲ ᱨᱮᱜᱮ ᱵᱚᱱ ᱛᱟᱦᱮᱱᱟ, ᱮᱴᱟᱜ ᱥᱮᱫ ᱦᱟᱹᱱᱤ ᱱᱟᱹᱭ ᱫᱷᱚᱨᱚᱢ ᱵᱟᱵᱚᱱ ᱯᱚᱨᱤᱵᱚᱨᱛᱚᱱᱟ᱾ ᱟᱨ ᱟᱵᱚᱣᱟᱜ ᱚᱲᱟᱜ ᱨᱮ ᱡᱩᱫᱤ ᱵᱟᱹᱲᱤᱡ ᱢᱮᱱᱟᱜ ᱠᱷᱟᱡ ᱟᱵᱚ ᱵᱚᱱ ᱥᱚᱝᱥᱳᱫᱷᱚᱱᱟ ᱡᱩᱛ ᱟᱵᱚᱱ, ᱦᱮᱸ, ᱚᱠᱟᱴᱟᱜ ᱢᱚᱡᱽ ᱡᱤᱱᱤᱥ ᱵᱚᱱ ᱫᱚᱦᱚᱭᱟ, ᱵᱟᱹᱲᱤᱡ ᱡᱤᱱᱤᱥ ᱵᱚᱱ ᱩᱰᱩᱠᱟ᱾ ᱱᱤᱛᱚᱜ ᱰᱮᱵᱷᱞᱚᱯ ᱥᱮᱫ ᱵᱚᱱ ᱪᱮᱥᱴᱟᱭᱟ, ᱱᱚᱣᱟ ᱢᱟ ᱪᱮᱥᱴᱟᱭ᱾ ᱟᱵᱚᱣᱟᱜ ᱡᱟᱦᱮᱨ ᱛᱷᱟᱱ ᱢᱟᱹᱡᱷᱤ ᱛᱷᱟᱱ ᱵᱟᱹᱲᱤᱡ ᱠᱷᱟᱡ ᱯᱟᱠᱟᱭᱟᱵᱚᱱ, ᱦᱮᱸ, ᱚᱲᱟᱜ ᱯᱟᱠᱟ, ᱢᱚᱱᱫᱤᱨ ᱜᱤᱨᱡᱟᱹ ᱚᱲᱟᱜ ᱢᱚᱥᱡᱤᱫ ᱚᱲᱟᱜ ᱧᱮᱞᱛᱮ ᱟᱞᱚᱵᱚᱱ ᱞᱚᱵᱚᱜᱼᱟ, ᱟᱵᱚ ᱦᱚᱸ ᱵᱟᱹᱭ ᱵᱟᱹᱭᱛᱮ ᱦᱩᱭᱩᱜ ᱛᱟᱵᱚᱱᱟ, ᱦᱮᱸ᱾ ᱮᱴᱟᱜ ᱚᱲᱟᱜ ᱧᱮᱞᱛᱮ ᱟᱞᱚᱵᱚᱱ ᱞᱚᱵᱚᱜ ᱢᱟ᱾ ᱢᱤᱫ ᱫᱤᱱ ᱨᱮᱫᱚ ᱱᱚᱝᱠᱟᱱ ᱡᱟᱭᱜᱟ ᱨᱮ ᱵᱟᱵᱚᱱ ᱥᱮᱴᱮᱨ ᱫᱟᱲᱮᱭᱟᱜᱼᱟ, ᱵᱟᱹᱭ ᱵᱟᱹᱭᱛᱮ ᱵᱟᱹᱭ ᱵᱟᱹᱭᱛᱮ ᱵᱚᱱ ᱥᱮᱴᱮᱨᱚᱜᱼᱟ᱾ ᱛᱚ ᱱᱩᱠᱩᱣᱟᱜ ᱢᱚᱡᱽ ᱪᱤᱠᱟᱹᱲ ᱧᱮᱞᱛᱮ ᱟᱞᱚᱯᱮ ᱞᱚᱵᱚᱜ ᱛᱟᱵᱚᱱᱟ, ᱤᱱᱟᱹᱜᱤᱧ ᱢᱮᱱᱟ᱾ ᱟᱨ ᱡᱟᱦᱟᱸᱭ ᱯᱮ ᱵᱷᱩᱞ ᱠᱟᱜ ᱠᱷᱟᱡ ᱨᱤᱴᱟᱨᱱ ᱦᱤᱡᱩᱜ ᱛᱟᱵᱚᱱ ᱯᱮ, ᱱᱤᱭᱟᱹᱜᱮ ᱢᱟᱨᱟᱝ ᱠᱟᱛᱷᱟ᱾ ᱟᱨ ᱚᱠᱚᱭ ᱠᱚ ᱡᱩᱫᱤ ᱯᱮ ᱢᱮᱱᱮᱫ ᱠᱷᱟᱱ ᱟᱞᱮ ᱫᱚ ᱵᱟᱞᱮ ᱵᱷᱩᱞ ᱠᱟᱜ ᱪᱮᱫ ᱦᱚᱸ, ᱛᱚ ᱟᱨ ᱪᱮᱫ ᱤᱧ ᱠᱚ ᱟᱨ ᱪᱮᱫ ᱵᱟᱹᱧ ᱢᱮᱱ ᱫᱟᱲᱮᱭᱟᱜᱼᱟ ᱤᱱᱟᱹ ᱫᱚ ᱡᱟᱹᱥᱛᱤ ᱫᱚ᱾ ᱟᱯᱮᱭᱟᱜ ᱵᱮᱠᱛᱤᱜᱚᱛᱚ ᱵᱮᱯᱟᱨ ᱠᱟᱱᱟ, ᱟᱯᱮ ᱦᱤᱡᱩᱜ ᱠᱷᱟᱡ ᱵᱩᱡᱷᱟᱹᱣ ᱠᱟᱛᱮ ᱨᱮ, ᱵᱟᱠᱷᱟᱡ ᱟᱥᱚᱞ ᱥᱟᱱᱛᱟᱲ ᱥᱟᱝᱥᱠᱨᱤᱛᱤᱠ ᱡᱮ ᱠᱷᱟᱹᱞᱤ ᱮᱱᱮᱡ ᱞᱮᱠᱷᱟᱡ ᱰᱩᱵᱩᱝ ᱰᱩᱵᱩᱝ ᱞᱮᱠᱷᱟᱡ ᱫᱚ ᱮᱱᱮᱡ ᱥᱟᱝᱥᱠᱨᱤᱛᱤᱠ ᱫᱚ ᱵᱟᱝ ᱠᱟᱱᱟ᱾ ᱛᱚ ᱴᱷᱤᱠ ᱜᱮᱭᱟ, ᱢᱟ ᱛᱚᱵᱮ ᱱᱤᱝᱠᱟ ᱜᱮ ᱛᱮᱦᱮᱧᱟᱜ ᱵᱷᱤᱰᱤᱭᱳ ᱫᱚ ᱱᱤᱝᱠᱟ ᱜᱮ ᱢᱩᱪᱟᱹᱫ ᱮᱫᱟ᱾ ᱟᱨᱦᱚᱸ ᱮᱴᱟᱜ ᱵᱷᱤᱰᱤᱭᱳ ᱨᱮ ᱮᱴᱟᱜ ᱴᱚᱯᱤᱠ ᱨᱮᱵᱚᱱ ᱧᱟᱯᱟᱢᱟ, ᱴᱷᱤᱠ ᱜᱮᱭᱟ?